ᱡᱚᱦᱟᱨ ᱜᱮ ᱥᱟᱱᱟᱢ ᱠᱚ, ᱱᱚᱣᱟ ᱮᱥ ᱦᱮᱢᱵᱨᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱱᱚᱣᱟ ᱫᱚ 2026 ᱨᱮᱭᱟᱜ ᱥᱮᱠᱮᱱᱰ ᱯᱟᱨᱴᱤ ᱦᱩᱭᱩᱜ ᱠᱟᱱᱟ, ᱟᱨ ᱚᱱᱟ ᱯᱟᱨᱴᱤ ᱞᱟᱹᱜᱤᱫ ᱞᱮ ᱦᱮᱡ ᱟᱠᱟᱱᱟ᱾ ᱱᱚᱜᱼᱚᱭ ᱞᱳᱠᱮᱥᱚᱱ ᱯᱮ ᱧᱮᱞ ᱫᱟᱲᱮᱭᱟᱜ ᱠᱟᱱᱟ, ᱱᱚᱜᱼᱚᱭ ᱤᱧᱟᱹᱜ ᱛᱟᱭᱚᱢ ᱥᱮᱫ ᱯᱮ ᱧᱮᱞᱟ, ᱱᱚᱛᱮ ᱫᱟᱜ ᱦᱮᱱᱟᱜᱼᱟ, ᱟᱨ ᱱᱚᱰᱮ ᱢᱚᱡᱽ ᱜᱮ ᱴᱟᱺᱰᱤ ᱦᱮᱱᱟᱜᱼᱟ, ᱚᱸᱰᱮ ᱜᱮᱞᱮ ᱵᱮᱱᱟᱣ ᱮᱫᱟ ᱪᱩᱞᱦᱟᱹ ᱠᱚ᱾ ᱟᱨ ᱱᱚᱣᱟ ᱫᱚ ᱞᱟᱦᱟ ᱨᱮᱠᱚ ᱯᱟᱨᱴᱤ ᱞᱮᱫᱟ, ᱚᱱᱟ ᱪᱩᱞᱦᱟᱹ ᱠᱚ ᱵᱮᱱᱟᱣ ᱠᱟᱫᱟ᱾ ᱟᱫᱚ ᱟᱞᱮ ᱫᱚ ᱦᱟᱱᱛᱮ ᱨᱮᱞᱮ ᱵᱮᱱᱟᱣ ᱮᱫᱟ, ᱟᱨ ᱱᱚᱰᱮ ᱥᱟᱭᱤᱰ ᱨᱮᱞᱮ ᱵᱮᱱᱟᱣ ᱮᱫᱟ᱾ ᱱᱚᱰᱮ ᱜᱟᱹᱰᱤ ᱞᱮ ᱛᱤᱸᱜᱩ ᱠᱟᱫᱟ, ᱟᱨ ᱱᱚᱛᱮᱱᱟᱜ ᱞᱳᱠᱮᱥᱚᱱ ᱤᱧ ᱩᱫᱩᱜ ᱟᱯᱮ ᱠᱟᱱᱟ᱾ ᱱᱚᱜᱼᱚᱭ ᱱᱚᱰᱮ ᱫᱟᱜ ᱦᱮᱱᱟᱜᱼᱟ, ᱠᱟᱫᱷᱟᱱ ᱠᱟᱱᱟ, ᱢᱟᱨᱮ ᱯᱨᱚᱡᱮᱠᱴ ᱛᱟᱦᱮᱸ ᱠᱟᱱᱟ ᱱᱚᱰᱮ᱾ ᱟᱨ ᱱᱚᱜᱼᱚᱭ ᱫᱟᱜ ᱦᱮᱱᱟᱜᱼᱟ, ᱱᱚᱜᱼᱚᱭ ᱛᱟᱜᱽᱲᱟ ᱧᱮᱞᱚᱜ ᱠᱟᱱᱟ ᱫᱟᱜ᱾ ᱱᱚᱜᱼᱚᱭ ᱤᱴᱟᱹ ᱠᱚ ᱤᱫᱤᱭᱮᱫᱟᱭ, ᱦᱟᱱᱛᱮ ᱨᱮ ᱪᱩᱞᱦᱟᱹ ᱞᱮ ᱵᱮᱱᱟᱣ ᱞᱟᱹᱜᱤᱫ ᱦᱟᱱᱮ ᱦᱟᱸᱰᱮ᱾ ᱟᱨ ᱱᱚᱣᱟᱴᱟᱜ ᱱᱚᱰᱮᱱᱟᱜ ᱤᱴᱟᱹ ᱠᱚ ᱤᱫᱤᱭᱟ ᱤᱧ ᱫᱚ᱾ ᱱᱤᱛ ᱫᱚ ᱩᱫᱩᱜ ᱟᱯᱮ ᱠᱟᱱᱟ, ᱱᱚᱰᱮ ᱪᱩᱞᱦᱟᱹ ᱵᱮᱱᱟᱣ ᱦᱩᱭᱩᱜ ᱠᱟᱱᱟ᱾ ᱱᱚᱜᱼᱚᱭ ᱵᱟᱨᱭᱟ ᱵᱟᱨᱭᱟ ᱪᱩᱞᱦᱟᱹ ᱞᱮ ᱵᱮᱱᱟᱣ ᱮᱫᱟ, ᱱᱚᱜᱼᱚ ᱱᱚᱰᱮ ᱢᱤᱫᱴᱮᱱ ᱟᱨ ᱱᱚᱜᱼᱚᱭ ᱢᱤᱫᱴᱮᱱ᱾ ᱵᱟᱨᱭᱟ ᱪᱩᱞᱦᱟᱹ ᱫᱚ ᱡᱚᱞᱫᱤ ᱤᱥᱤᱱ ᱦᱩᱭᱩᱜᱼᱟ, ᱚᱱᱟᱛᱮ ᱵᱟᱨᱭᱟ ᱪᱩᱞᱦᱟᱹ ᱞᱮ ᱵᱮᱱᱟᱣ ᱮᱫᱟ᱾ ᱟᱨ ᱱᱚᱛᱮ ᱠᱷᱚᱱ ᱫᱟᱜ ᱨᱟᱠᱟᱵ ᱫᱟᱭ, ᱱᱚᱛᱮ ᱠᱷᱚᱱ ᱱᱚᱝᱠᱟᱛᱮ ᱠᱟᱫᱷᱟᱱ ᱯᱷᱮᱰᱚᱜ ᱨᱮᱭᱟᱜ ᱦᱚᱨ ᱦᱮᱱᱟᱜᱼᱟ᱾ ᱱᱚᱜᱼᱚ ᱱᱚᱝᱠᱟᱛᱮ, ᱱᱚᱝᱠᱟᱛᱮ ᱦᱚᱨ ᱧᱮᱞᱚᱜ ᱠᱟᱱᱟ᱾ ᱱᱚᱜᱼᱚᱭ ᱱᱚᱝᱠᱟᱛᱮ ᱯᱷᱮᱰ ᱦᱮᱱᱟᱜᱼᱟ, ᱱᱚᱝᱠᱟᱛᱮ ᱦᱟᱸᱰᱮ ᱪᱟᱞᱟᱜ᱾ ᱯᱷᱮᱰ ᱠᱟᱛᱮ ᱟᱭᱴᱮᱢ ᱤᱧ ᱩᱫᱩᱜ ᱟᱯᱮ ᱠᱟᱱᱟ, ᱛᱮᱦᱮᱧᱟᱜ ᱟᱭᱴᱮᱢ ᱨᱮ ᱪᱮᱫ ᱪᱮᱫ ᱵᱮᱱᱟᱜ ᱠᱟᱱᱟ, ᱚᱱᱟᱜᱤᱧ ᱩᱫᱩᱜ ᱟᱯᱮ ᱠᱟᱱᱟ᱾ ᱱᱚᱜᱼᱚ ᱱᱚᱰᱮ ᱦᱮᱱᱟᱜᱼᱟ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱤᱞ ᱫᱚᱦᱚ ᱦᱩᱭ ᱠᱟᱱᱟ ᱱᱚᱰᱮ, ᱱᱚᱛᱮ ᱯᱮᱸᱭᱟᱡᱽ ᱠᱚ ᱜᱮᱫ ᱦᱩᱭ ᱠᱟᱱᱟ, ᱵᱮᱞᱟᱛᱤ ᱦᱚᱸ ᱜᱮᱫ ᱦᱩᱭ ᱠᱟᱱᱟ, ᱱᱚᱣᱟ ᱢᱟᱹᱨᱤᱪ ᱯᱷᱟᱲᱟᱣ ᱫᱟᱭ ᱠᱷᱟᱹᱞᱤ᱾ ᱟᱨ ᱱᱚᱛᱮ ᱱᱚᱜᱼᱚᱭ ᱯᱮᱸᱭᱟᱡᱽ, ᱱᱚᱛᱮ ᱱᱚᱣᱟ ᱫᱚ ᱥᱟᱞᱟᱫ ᱞᱟᱹᱜᱤᱫ ᱵᱟᱧᱪᱟᱣ ᱦᱮᱱᱟᱜᱼᱟ, ᱱᱚᱛᱮ ᱢᱩᱞᱟ ᱦᱮᱱᱟᱜᱼᱟ, ᱱᱚᱛᱮ ᱯᱮᱸᱭᱟᱡᱽ ᱟᱲᱟᱜ ᱦᱮᱱᱟᱜᱼᱟ᱾ ᱟᱨ ᱱᱚᱛᱮ ᱨᱮ ᱱᱚᱜᱼᱚᱭ ᱪᱩᱞᱦᱟᱹ ᱵᱟᱨᱭᱟ ᱵᱮᱱᱟᱣ ᱦᱩᱭ ᱠᱟᱱᱟ, ᱱᱚᱣᱟᱴᱟᱜ ᱨᱮᱫᱚ ᱫᱟᱠᱟ ᱪᱚᱸᱫᱟ ᱦᱩᱭ ᱠᱟᱱᱟ, ᱟᱨ ᱱᱚᱣᱟᱴᱟᱜ ᱨᱮᱫᱚ ᱟᱹᱣᱨᱤ ᱫᱷᱚᱨᱟᱜᱼᱟ, ᱱᱚᱰᱮ ᱫᱚ ᱩᱛᱩ ᱤᱥᱤᱱᱚᱜᱼᱟ ᱦᱟᱸᱜ᱾ ᱢᱟ ᱛᱚᱵᱮ ᱴᱷᱤᱠ ᱜᱮᱭᱟ, ᱚᱱᱟ ᱠᱚ ᱠᱚᱢᱯᱞᱤᱴ ᱞᱮᱱ ᱜᱮ, ᱩᱥᱠᱮ ᱵᱟᱫ ᱤᱧ ᱩᱫᱩᱜ ᱟᱯᱮ ᱠᱟᱱᱟ᱾ ᱱᱚᱛᱮ ᱩᱛᱩ ᱥᱴᱟᱨᱴ ᱱᱟ, ᱩᱛᱩ ᱤᱥᱤᱱ ᱥᱴᱟᱨᱴ ᱠᱟᱱᱟ᱾ ᱟᱨ ᱱᱚᱛᱮ ᱞᱩᱭᱦᱟᱹ ᱪᱚᱸᱫᱟ ᱦᱩᱭ ᱠᱟᱱᱟ, ᱟᱨ ᱞᱩᱭᱦᱟᱹ ᱨᱮ ᱥᱩᱱᱩᱢ ᱪᱚᱸᱫᱟ ᱦᱩᱭ ᱠᱟᱱᱟ᱾ ᱱᱚᱛᱮ ᱯᱷᱚᱲᱚᱱ ᱠᱚ ᱮᱢ ᱦᱩᱭ ᱠᱟᱱᱟ, ᱱᱚᱣᱟ ᱛᱮᱡᱽ ᱯᱟᱛᱟ, ᱠᱟᱹᱲᱤ ᱯᱟᱛᱟ ᱠᱚ ᱮᱢ ᱦᱩᱭ ᱠᱟᱱᱟ᱾ ᱩᱥᱠᱮ ᱵᱟᱫ ᱱᱚᱣᱟ ᱨᱮ ᱯᱮᱸᱭᱟᱡᱽ ᱠᱚ ᱠᱷᱟᱸᱡᱚᱜᱼᱟ᱾ ᱱᱚᱜᱼᱚᱭ ᱱᱚᱛᱮ ᱠᱷᱚᱱ ᱟᱹᱜᱩᱭᱮᱫᱟᱭ ᱱᱚᱜᱼᱚᱭ ᱥᱟᱢᱟᱱ ᱠᱚ, ᱱᱚᱣᱟ ᱠᱚ ᱠᱷᱟᱸᱡᱚ ᱦᱩᱭᱩᱜᱼᱟ᱾ ᱯᱮᱸᱭᱟᱡᱽ ᱠᱷᱟᱸᱡᱚ ᱞᱟᱦᱟᱭᱟᱭ᱾ ᱟᱨ ᱦᱚᱭ ᱫᱟᱭ ᱥᱮ, ᱚᱱᱟᱛᱮ ᱥᱟᱭᱤᱰ ᱨᱮᱜᱮ ᱡᱩᱞᱩᱜ ᱠᱟᱱ ᱛᱟᱞᱮᱭᱟ, ᱦᱟᱱᱛᱮ ᱵᱟᱦᱨᱮ ᱥᱮᱫ ᱜᱮ᱾ ᱦᱳᱭ, ᱯᱮᱸᱭᱟᱡᱽ ᱞᱟᱜᱟᱣ ᱦᱩᱭᱱᱟ ᱦᱟᱸᱜ᱾ ᱟᱨ ᱱᱩᱭ ᱥᱟᱦᱟᱱ ᱯᱮᱴᱮᱡ ᱛᱟᱞᱮᱭᱟ, ᱥᱚᱨᱴᱠᱟᱴ ᱨᱮ ᱯᱮᱴᱮᱡ ᱫᱟ, ᱥᱚᱵ ᱥᱟᱦᱟᱱ ᱢᱤᱫ ᱫᱷᱟᱣ ᱨᱮ ᱯᱮᱴᱮᱡ ᱠᱟᱜ ᱠᱟᱱᱟᱭ᱾ ᱱᱚᱣᱟ ᱫᱚ ᱯᱟᱛᱞᱟ ᱥᱟᱦᱟᱱ ᱠᱟᱱᱟ ᱥᱮ, ᱚᱱᱟᱛᱮ ᱢᱚᱡᱽ ᱜᱮ ᱯᱮᱴᱮᱡᱚᱜ ᱠᱟᱱᱟ᱾ ᱱᱚᱣᱟ ᱢᱤᱫ ᱫᱷᱟᱣ ᱨᱮ ᱯᱮᱴᱮᱡ ᱴᱩᱱᱟᱹ ᱠᱟᱛᱮ ᱥᱚᱵ᱾ ᱟᱨ ᱱᱚᱛᱮ ᱯᱮᱸᱭᱟᱡᱽ ᱵᱷᱟᱡᱟ ᱱᱚᱜᱼᱚᱭ ᱪᱟᱹᱞᱩᱜ ᱠᱟᱱᱟ᱾ ᱡᱤᱞ ᱠᱷᱟᱸᱡᱚ ᱦᱩᱭᱩᱜ ᱠᱟᱱᱟ ᱱᱚᱜᱼᱚᱭ᱾ ᱱᱚᱜᱼᱚᱭ ᱡᱤᱞ ᱰᱟᱞᱟᱣ ᱦᱩᱭᱱᱟ ᱱᱤᱛ ᱫᱚ᱾ ᱱᱚᱣᱟ ᱠᱚ ᱛᱷᱚᱲᱟ, ᱡᱤᱞ ᱛᱷᱚᱲᱟ ᱨᱩᱱ ᱧᱚᱜ ᱦᱩᱭᱩᱜᱼᱟ, ᱩᱥᱠᱮ ᱵᱟᱫ ᱱᱚᱣᱟ ᱯᱮᱸᱭᱟᱡᱽ ᱠᱚ ᱠᱷᱟᱸᱡᱚᱣᱟᱜ ᱦᱩᱭᱩᱜᱼᱟ᱾ ᱱᱚᱜᱼᱚᱭ ᱱᱚᱰᱮ ᱱᱚᱜᱼᱚᱭ ᱢᱟᱹᱨᱤᱪ ᱠᱷᱟᱸᱡᱚ ᱦᱩᱭᱩᱜ ᱠᱟᱱᱟ ᱱᱚᱣᱟ ᱡᱤᱞ ᱨᱮ᱾ ᱟᱨ ᱱᱚᱣᱟ ᱛᱷᱚᱲᱟ ᱨᱩᱱ ᱧᱚᱜ ᱦᱩᱭᱩᱜᱼᱟ, ᱩᱥᱠᱮ ᱵᱟᱫ ᱱᱚᱣᱟ ᱵᱤᱞᱟᱹᱛᱤ ᱞᱟᱜᱟᱣ ᱦᱩᱭᱩᱜᱼᱟ ᱦᱟᱸᱜ ᱱᱚᱰᱮ᱾ ᱚᱱᱟ ᱵᱚᱱ ᱞᱟᱜᱟᱣ, ᱵᱚᱱ ᱞᱟᱜᱟᱣ᱾ ᱚᱱᱟ ᱡᱤᱞ ᱨᱮ ᱠᱚᱴᱟᱣ ᱢᱮ ᱛᱷᱚᱲᱟ᱾ ᱚᱱᱟ ᱠᱚᱴᱟᱣ ᱢᱮ᱾ ᱞᱟᱜᱟᱣ ᱠᱟᱫᱟᱢ ᱥᱮ? ᱚᱱᱟ ᱯᱮᱸᱭᱟᱡᱽ ᱞᱟᱜᱟᱣ ᱠᱟᱱᱟ ᱛᱤᱱᱟᱹᱜ? ᱱᱤᱛ ᱫᱚ ᱱᱚᱜᱼᱚᱭ ᱨᱩᱱᱟᱹᱣ ᱮᱱᱟ᱾ ᱱᱤᱛ ᱫᱚ ᱱᱚᱣᱟ ᱨᱮ ᱵᱤᱞᱟᱹᱛᱤ ᱞᱟᱜᱟᱣ ᱦᱩᱭᱩᱜᱼᱟ᱾ ᱱᱤᱛ ᱫᱚ ᱱᱚᱜᱼᱚᱭ ᱵᱤᱞᱟᱹᱛᱤ ᱞᱟᱜᱟᱣᱟᱜ ᱠᱟᱱᱟᱭ᱾ ᱱᱚᱣᱟ ᱵᱤᱞᱟᱹᱛᱤ ᱞᱟᱜᱟᱣ ᱠᱟᱛᱮ ᱵᱷᱟᱡᱟ ᱦᱩᱭᱩᱜᱼᱟ, ᱩᱥᱠᱮ ᱵᱟᱫ ᱥᱟᱥᱟᱝ ᱢᱚᱥᱞᱟ ᱠᱚᱫᱚ ᱞᱟᱜᱟᱣ ᱦᱩᱭᱩᱜᱼᱟ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ, ᱧᱮᱞ ᱫᱟᱯᱮ᱾ ᱱᱤᱛ ᱠᱷᱚᱱ ᱜᱮ ᱢᱚᱥᱞᱟ ᱠᱚ ᱮᱠᱷᱚᱱ ᱟᱹᱣᱨᱤ ᱞᱟᱜᱟᱜᱼᱟ, ᱯᱷᱤᱨ ᱵᱷᱤ ᱩᱱᱟᱹᱜ ᱢᱚᱡᱽ ᱧᱮᱞᱚᱜ ᱠᱟᱱᱟ᱾ ᱱᱤᱛ ᱫᱚ ᱟᱫᱟ ᱨᱟᱹᱥᱩᱱ ᱨᱮᱭᱟᱜ ᱯᱮᱥᱴ ᱞᱟᱜᱟᱣ ᱦᱩᱭᱩᱜ ᱠᱟᱱᱟ᱾ ᱱᱚᱜᱼᱚᱭ ᱱᱚᱣᱟ ᱫᱚ ᱟᱫᱟ ᱨᱟᱹᱥᱩᱱ ᱨᱮᱭᱟᱜ ᱯᱮᱥᱴ ᱠᱟᱱᱟ, ᱜᱚᱴᱟ ᱫᱚ ᱵᱟᱞᱮ ᱟᱹᱜᱩ ᱞᱮᱫᱟ, ᱪᱮᱫᱟᱜ ᱥᱮ ᱚᱱᱟ ᱫᱚ ᱯᱷᱮᱨ ᱱᱚᱰᱮ ᱠᱚᱴᱮᱡ ᱦᱩᱭᱩᱜᱼᱟ ᱟᱹᱜᱩ ᱠᱟᱛᱮ, ᱚᱱᱟᱛᱮ ᱯᱮᱥᱴ ᱵᱟᱞᱟ ᱜᱮᱞᱮ ᱟᱹᱜᱩ ᱟᱠᱟᱫᱟ᱾ ᱱᱚᱜᱼᱚᱭ ᱱᱚᱣᱟ ᱞᱟᱜᱟᱣ ᱦᱩᱭᱩᱜ ᱠᱟᱱᱟ ᱯᱮᱥᱴ ᱜᱮ᱾ ᱱᱚᱣᱟ ᱵᱟᱫ ᱫᱚ ᱱᱚᱣᱟ ᱫᱷᱟᱱᱤᱭᱟ ᱯᱟᱣᱰᱟᱨ ᱞᱟᱜᱟᱣ ᱦᱩᱭᱩᱜ ᱠᱟᱱᱟ, ᱡᱤᱨᱟ ᱟᱨ ᱫᱷᱟᱱᱤᱭᱟ ᱯᱟᱣᱰᱟᱨ ᱱᱚᱣᱟ ᱞᱟᱜᱟᱣ ᱦᱩᱭᱩᱜ ᱠᱟᱱᱟ᱾ ᱱᱚᱣᱟ ᱜᱷᱟᱱᱴᱟ ᱢᱤᱞᱟᱹᱣ ᱦᱩᱭᱩᱜᱼᱟ᱾ ᱱᱚᱣᱟ ᱯᱮ ᱧᱮᱞ ᱮᱫᱟ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱛᱮ ᱥᱟᱭᱤᱰ ᱨᱮ ᱱᱚᱛᱮ ᱫᱟᱠᱟ ᱤᱥᱤᱱᱚᱜ ᱠᱟᱱᱟ᱾ ᱱᱚᱰᱮ ᱫᱟᱠᱟ ᱤᱥᱤᱱᱚᱜ ᱠᱟᱱᱟ, ᱫᱟᱠᱟ ᱤᱥᱤᱱ ᱦᱮᱡ ᱟᱠᱟᱱᱟ ᱦᱟᱸᱜ, ᱛᱷᱚᱲᱟ ᱵᱟᱹᱠᱤ ᱦᱮᱱᱟᱜᱼᱟ᱾ ᱩᱥᱠᱮ ᱵᱟᱫ ᱱᱚᱣᱟᱴᱟᱜ ᱱᱚᱣᱟ ᱯᱮ ᱧᱮᱞ ᱫᱟᱲᱮᱭᱟᱜᱼᱟ᱾ ᱟᱨ ᱫᱷᱩᱣᱟᱹ ᱠᱟᱱᱟ ᱫᱚᱢᱮ, ᱮᱠᱫᱚᱢ ᱮᱠᱥᱮᱥ ᱫᱷᱩᱣᱟᱹ ᱪᱚᱭᱫᱟ ᱦᱟᱱᱛᱮ ᱠᱷᱚᱱ᱾ ᱯᱮᱸᱭᱟᱡᱽ ᱟᱲᱟᱜ ᱞᱟᱜᱟᱣ ᱦᱩᱭᱩᱜ ᱠᱟᱱᱟ᱾ ᱱᱚᱜᱼᱚᱭ ᱯᱮᱸᱭᱟᱡᱽ ᱟᱲᱟᱜ ᱜᱮᱫ ᱠᱟᱛᱮ ᱞᱟᱜᱟᱣ ᱦᱩᱭᱩᱜ ᱠᱟᱱᱟ ᱱᱚᱣᱟ, ᱟᱨ ᱱᱚᱣᱟ ᱜᱷᱟᱱᱴᱟ ᱦᱩᱭᱩᱜᱼᱟ ᱱᱤᱛ᱾ ᱟᱨ ᱱᱚᱣᱟ ᱨᱮ ᱫᱟᱜ ᱢᱤᱞᱟᱹᱣ ᱦᱩᱭᱩᱜᱼᱟ ᱦᱟᱸᱜ, ᱩᱥᱠᱮ ᱵᱟᱫ᱾ ᱫᱟᱜ, ᱫᱟᱜ ᱞᱟᱜᱟᱣ᱾ ᱜᱷᱟᱱᱴᱟ ᱫᱚ ᱜᱷᱟᱱᱴᱟ ᱫᱚ᱾ ᱱᱚᱜᱼᱚᱭ ᱱᱚᱣᱟ ᱫᱚ ᱯᱩᱨᱟᱹ ᱦᱩᱭᱱᱟ, ᱟᱫᱚ ᱱᱚᱣᱟ ᱨᱮᱫᱚ ᱫᱟᱜ ᱞᱟᱜᱟᱣ ᱦᱩᱭᱩᱜ ᱠᱟᱱᱟ᱾ ᱱᱚᱜᱼᱚᱭ ᱫᱟᱜ ᱮ ᱞᱟᱜᱟᱣ ᱮᱫᱟ ᱟᱨ ᱜᱷᱟᱱᱴᱟ ᱠᱟᱛᱮ ᱧᱮᱞ ᱫᱟᱭ, ᱩᱥᱠᱮ ᱵᱟᱫ ᱟᱨᱦᱚᱸ ᱞᱟᱜᱟᱣ ᱦᱩᱭᱩᱜᱼᱟ ᱦᱟᱸᱜ᱾ ᱱᱤᱛ ᱫᱚ ᱛᱷᱚᱲᱟ ᱵᱚᱦᱩᱛ ᱫᱚ ᱠᱚᱢᱯᱞᱤᱴ ᱠᱟᱱᱟ, ᱟᱨ ᱱᱟᱥᱮᱱᱟᱜ 5 ᱢᱤᱱᱤᱴ ᱜᱟᱱ ᱞᱟᱜᱟᱜᱼᱟ, ᱩᱥᱠᱮ ᱵᱟᱫ ᱥᱚᱵ ᱠᱚᱢᱯᱞᱤᱴᱚᱜᱼᱟ᱾ ᱩᱫᱩᱜ ᱟᱯᱮ ᱠᱟᱹᱱᱟᱹᱧ ᱱᱚᱛᱮ᱾ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱱᱚᱰᱮ ᱩᱛᱩ ᱦᱚᱸ ᱦᱩᱭ ᱴᱷᱤᱠ ᱠᱟᱱᱟ, ᱨᱟᱥᱮ ᱞᱟᱜᱟᱣ ᱦᱩᱭ ᱠᱟᱱᱟ, ᱟᱨ ᱱᱚᱣᱟ ᱦᱮᱰᱮᱡ ᱞᱮᱱᱠᱷᱟᱡ ᱜᱮ, ᱱᱚᱜᱼᱚᱭ ᱦᱮᱰᱮᱡᱚᱜ ᱠᱟᱱᱟ᱾ ᱱᱚᱣᱟ ᱦᱮᱰᱮᱡ ᱞᱮᱱᱠᱷᱟᱡ ᱯᱷᱮᱰ ᱦᱩᱭᱩᱜᱼᱟ᱾ ᱫᱟᱠᱟ ᱦᱚᱸ ᱱᱚᱛᱮ ᱦᱩᱭ ᱴᱷᱤᱠ ᱠᱟᱱᱟ, ᱱᱚᱜᱼᱚᱭ ᱫᱟᱠᱟ ᱦᱚᱸ ᱯᱩᱨᱟᱹ ᱯᱷᱩᱞ ᱴᱷᱤᱠ ᱠᱟᱱᱟ ᱮᱠᱫᱚᱢ, ᱯᱩᱨᱟᱹ ᱥᱮᱢ ᱥᱟᱭᱤᱡᱽ ᱦᱩᱭ ᱠᱟᱱᱟ ᱮᱠᱫᱚᱢ᱾ ᱱᱚᱣᱟ ᱦᱚᱸ ᱤᱥᱤᱱ ᱴᱷᱤᱠ ᱠᱟᱱᱟ, ᱯᱷᱮᱰ ᱞᱮᱠᱷᱟᱡ ᱜᱮ᱾ ᱟᱨ ᱩᱛᱩ ᱱᱚᱛᱮ ᱨᱮ ᱱᱚᱜᱼᱚᱭ ᱛᱤᱱᱟᱹᱜ ᱢᱚᱡᱽ ᱦᱮᱰᱮᱡᱚᱜ ᱠᱟᱱᱟ, ᱧᱮᱞ ᱫᱟᱯᱮ᱾ ᱥᱮᱸᱜᱮᱞ ᱦᱚᱸ ᱢᱚᱡᱽ ᱜᱮ ᱡᱩᱞᱩᱜ ᱠᱟᱱᱟ, ᱱᱤᱛ ᱫᱚ ᱵᱟᱭ ᱦᱚᱭ ᱫᱟᱭ, ᱛᱚ ᱛᱟᱜᱽᱲᱟ ᱡᱩᱞᱩᱜ ᱠᱟᱱᱟ᱾ ᱟᱨ ᱱᱚᱣᱟ ᱠᱚ ᱦᱮᱰᱮᱡ ᱞᱮᱱ ᱜᱮ, ᱟᱨ ᱩᱥᱠᱮ ᱵᱟᱫ ᱯᱷᱮᱰ ᱦᱩᱭᱩᱜᱼᱟ, ᱩᱥᱠᱮ ᱵᱟᱫ ᱞᱮ ᱞᱩ ᱦᱟᱹᱴᱤᱧᱟ, ᱩᱥᱠᱮ ᱵᱟᱫ ᱤᱧ ᱩᱫᱩᱜ ᱟᱯᱮᱭᱟ ᱦᱟᱸᱜ᱾ ᱱᱤᱛ ᱫᱚ ᱞᱟᱥᱴ ᱞᱟᱜᱟᱣ ᱦᱩᱭᱩᱜ ᱠᱟᱱᱟ, ᱱᱚᱜᱼᱚᱭ ᱫᱷᱟᱹᱱᱤᱭᱟᱹ ᱯᱟᱛᱟ ᱞᱟᱜᱟᱣ ᱦᱩᱭᱩᱜ ᱠᱟᱱᱟ, ᱟᱨ ᱱᱤᱭᱟᱹ ᱵᱟᱫ ᱜᱮ ᱯᱷᱮᱰ ᱦᱩᱭᱩᱜᱼᱟ᱾ ᱱᱚᱜᱼᱚᱭ ᱱᱤᱭᱟᱹ ᱵᱟᱫ ᱯᱷᱮᱰ ᱦᱩᱭᱩᱜᱼᱟ᱾ ᱟᱨ ᱫᱟᱠᱟ ᱫᱚ ᱯᱷᱮᱰ ᱦᱩᱭᱱᱟ, ᱱᱚᱸᱰᱮ ᱠᱷᱚᱱ ᱫᱚ ᱦᱟᱱᱛᱮ ᱤᱫᱤ ᱦᱩᱭ ᱠᱟᱱᱟ᱾ ᱥᱟᱞᱟᱰ ᱜᱮᱫ ᱦᱩᱭᱩᱜ ᱠᱟᱱᱟ, ᱱᱚᱜᱼᱚᱭ ᱱᱚᱣᱟ ᱦᱚᱸ ᱠᱚᱢᱯᱞᱤᱴ ᱠᱟᱱᱟ᱾ ᱱᱚᱣᱟ ᱦᱚᱸ ᱱᱚᱜᱼᱚᱭ ᱢᱤᱫᱴᱮᱡ ᱵᱟᱧᱪᱟᱣ ᱦᱮᱱᱟᱜᱼᱟ, ᱱᱚᱣᱟ ᱢᱤᱫᱴᱮᱡ ᱜᱟᱡᱚᱨ ᱵᱟᱧᱪᱟᱣ ᱦᱮᱱᱟᱜᱼᱟ, ᱱᱚᱣᱟ ᱜᱮᱫ ᱞᱮᱠᱷᱟᱡ ᱜᱮ ᱠᱚᱢᱯᱞᱤᱴ ᱠᱟᱱᱟ᱾ ᱱᱚᱛᱮ ᱥᱚᱵ ᱱᱚᱸᱰᱮ ᱯᱮᱸᱭᱟᱡᱽ ᱜᱮᱫ ᱦᱩᱭ ᱠᱟᱱᱟ, ᱱᱚᱸᱰᱮ ᱢᱩᱞᱟᱹ ᱜᱮᱫ ᱦᱩᱭᱱᱟ, ᱦᱟᱱᱛᱮ ᱵᱤᱞᱟᱹᱛᱤ ᱜᱮᱫ ᱦᱩᱭ ᱠᱟᱱᱟ, ᱟᱨ ᱱᱚᱣᱟ ᱜᱟᱡᱚᱨ ᱜᱮᱫ ᱦᱩᱭ ᱞᱮᱱᱠᱷᱟᱡ ᱜᱮ ᱱᱚᱣᱟ ᱦᱚᱸ ᱠᱚᱢᱯᱞᱤᱴ ᱮᱱᱟ᱾ ᱱᱚᱛᱮ ᱠᱷᱚᱱ ᱱᱩᱭ ᱥᱟᱞᱟᱰ ᱜᱮᱫ ᱠᱟᱛᱮ ᱟᱹᱜᱩᱭᱮᱫᱟ, ᱱᱩᱭ ᱟᱹᱜᱩᱭᱮᱫ ᱛᱟᱞᱮᱭᱟ ᱱᱚᱰᱮ᱾ ᱟᱨ ᱱᱚᱰᱮ ᱱᱚᱜᱼᱚ ᱱᱚᱰᱮ ᱞᱮ ᱫᱚᱦᱚ ᱠᱟᱫᱟ ᱥᱚᱵ ᱥᱟᱢᱟᱱ᱾ ᱱᱚᱜᱼᱚᱭ ᱥᱟᱞᱟᱰ ᱦᱚᱸ ᱱᱚᱰᱮ ᱦᱮᱡ ᱮᱱᱟ᱾ ᱟᱨ ᱩᱥᱠᱮ ᱵᱟᱫ ᱱᱚᱜᱼᱚᱭ ᱫᱟᱠᱟ ᱩᱛᱩ ᱱᱚᱰᱮ ᱫᱚᱦᱚ ᱦᱩᱭ ᱠᱟᱱᱟ᱾ ᱱᱚᱜᱼᱚᱭ ᱩᱛᱩ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱟᱨ ᱫᱟᱠᱟ ᱫᱚ ᱱᱚᱜᱼᱚᱭ ᱯᱩᱨᱟᱹ ᱯᱷᱩᱞ ᱜᱮᱭᱟ᱾ ᱟᱨ ᱱᱚᱜᱼᱚᱭ ᱯᱮ ᱦᱚᱲ ᱦᱮᱱᱟᱜ ᱞᱮᱭᱟ, ᱛᱚ ᱯᱮᱭᱟ ᱯᱟᱛᱲᱟ ᱫᱚᱦᱚ ᱴᱷᱤᱠ ᱠᱟᱫᱟ᱾ ᱟᱨ ᱱᱚᱜᱼᱚᱭ ᱱᱚᱛᱮ ᱱᱟᱡᱟᱨᱟ ᱯᱮ ᱧᱮᱞ ᱫᱟᱲᱮᱭᱟᱜ ᱠᱟᱱᱟ, ᱱᱚᱰᱮ ᱜᱮᱞᱮ ᱡᱚᱢ ᱞᱟᱹᱜᱤᱫ ᱛᱮᱦᱮᱧ ᱫᱚ ᱱᱚᱣᱟ ᱫᱟᱜ ᱫᱷᱟᱨᱮ ᱨᱮᱜᱮ᱾ ᱢᱟ ᱛᱚᱵᱮ ᱴᱷᱤᱠ ᱜᱮᱭᱟ, ᱞᱩ ᱞᱟᱹᱜᱤᱫ ᱞᱮ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱱᱤᱛ ᱫᱚ ᱞᱩ ᱦᱟᱹᱴᱤᱧ ᱦᱩᱭᱩᱜ ᱠᱟᱱᱟ, ᱞᱩ ᱞᱟᱹᱜᱤᱫ, ᱩᱥᱠᱮ ᱵᱟᱫ ᱤᱧ ᱧᱮᱞ ᱯᱮ ᱱᱚᱜᱼᱚᱭ ᱱᱚᱰᱮ ᱫᱟᱠᱟ, ᱱᱚᱣᱟ ᱫᱟᱠᱟ ᱞᱟᱦᱟ ᱜᱮ ᱞᱩ ᱦᱩᱭᱩᱜ ᱠᱟᱱᱟ᱾ ᱱᱤᱛ ᱫᱚ ᱫᱟᱠᱟ ᱠᱚᱢᱯᱞᱤᱴ ᱱᱟ, ᱞᱩ ᱠᱚᱢᱯᱞᱤᱴ ᱱᱟ ᱫᱟᱠᱟ ᱫᱚ, ᱟᱫᱚ ᱩᱛᱩ ᱩᱥᱠᱮ ᱵᱟᱫ ᱱᱚᱜᱼᱚᱭ ᱩᱛᱩ ᱞᱩ ᱦᱩᱭᱩᱜᱼᱟ᱾ ᱱᱚᱜᱼᱚᱭ ᱯᱤᱥ ᱯᱤᱥ ᱤᱧ ᱞᱩ ᱞᱟᱦᱟᱭᱮᱫᱟ, ᱩᱥᱠᱮ ᱵᱟᱫ ᱱᱤᱛ ᱫᱚ ᱱᱚᱜᱼᱚᱭ ᱯᱩᱨᱟᱹ ᱠᱚᱢᱯᱞᱤᱴ ᱱᱟ ᱞᱩ ᱠᱟᱛᱮ᱾ ᱟᱨ ᱱᱚᱣᱟ ᱛᱷᱚᱲᱟ ᱜᱟᱱ ᱱᱟᱥᱮᱱᱟᱜ ᱞᱮ ᱫᱚᱦᱚ ᱠᱟᱫᱟ, ᱡᱩᱫᱤ ᱡᱟᱦᱟᱸᱭ ᱠᱚ ᱡᱚᱢ ᱪᱟᱵᱟᱭᱟᱠᱚ ᱛᱚ ᱩᱱᱠᱩ ᱜᱮ ᱮᱢ ᱦᱩᱭᱩᱜᱼᱟ᱾ ᱢᱟ ᱛᱚᱵᱮ ᱴᱷᱤᱠ ᱜᱮᱭᱟ, ᱱᱤᱛ ᱫᱚ ᱡᱚᱢ ᱫᱩᱲᱩᱵ ᱦᱩᱭᱩᱜᱼᱟ, ᱩᱥᱠᱮ ᱵᱟᱫ ᱤᱧ ᱩᱫᱩᱜ ᱟᱯᱮ ᱠᱟᱱᱟ᱾ ᱥᱟᱭᱤᱰ ᱠᱷᱚᱱᱤᱧ ᱩᱫᱩᱜ ᱟᱯᱮ ᱠᱟᱱᱟ, ᱱᱚᱜᱼᱚᱭ ᱚᱱᱠᱟ ᱧᱮᱞᱚᱜ ᱠᱟᱱᱟ᱾ ᱱᱤᱛ ᱫᱚ ᱱᱚᱜᱼᱚᱭ ᱡᱚᱢ ᱞᱟᱹᱜᱤᱫ ᱞᱮ ᱫᱩᱲᱩᱵ ᱠᱟᱱᱟ᱾ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ, ᱡᱚᱢ ᱞᱟᱹᱜᱤᱫ ᱞᱮ ᱫᱩᱲᱩᱵ ᱴᱷᱤᱠ ᱠᱟᱱᱟ ᱱᱤᱛ ᱫᱚ᱾ ᱟᱨ ᱱᱚᱜᱼᱚᱭ ᱫᱟᱜ ᱥᱟᱭᱤᱰ ᱨᱮᱜᱮ ᱞᱮ ᱫᱩᱲᱩᱵ ᱠᱟᱱᱟ, ᱱᱚᱸᱰᱮ ᱫᱟᱜ ᱦᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱩᱠᱤᱱ ᱡᱚᱢ ᱠᱤᱱ ᱥᱩᱨᱩ ᱠᱮᱫᱟ ᱦᱟᱸᱜ᱾ ᱟᱨ ᱱᱚᱜᱼᱚᱸᱰᱮ ᱱᱚᱣᱟ ᱫᱚ ᱤᱧᱟᱹᱜ ᱠᱟᱱᱟ, ᱤᱧ ᱦᱚᱧ ᱥᱩᱨᱩ ᱞᱟᱹᱜᱤᱫ᱾ ᱴᱷᱤᱠ ᱜᱮᱭᱟ᱾ ᱚᱱᱟ ᱫᱟᱜ ᱧᱩ ᱠᱟᱹᱴᱤᱡ᱾ ᱤᱧ ᱢᱮᱛᱟᱭ ᱠᱟᱱᱟ᱾ ᱪᱮᱫ? ᱠᱟᱹᱴᱤᱡ ᱫᱟᱜ ᱛᱚᱢ ᱩᱫᱩᱜ ᱠᱮᱭᱟ ᱥᱮ? ᱱᱚᱣᱟ ᱠᱤ? ᱦᱮᱸ, ᱧᱩᱜᱼᱟ᱾ ᱢᱟ ᱛᱚᱵᱮ ᱴᱷᱤᱠ ᱜᱮ, ᱡᱚᱢ ᱦᱩᱭ ᱞᱮᱱ ᱜᱮ ᱱᱤᱛ ᱫᱚ, ᱩᱥᱠᱮ ᱵᱟᱫ ᱤᱧ ᱩᱫᱩᱜ ᱟᱯᱮ ᱠᱟᱱᱟ ᱦᱟᱸᱜ᱾ ᱱᱤᱛ ᱫᱚ ᱤᱱᱟᱹᱜ ᱜᱤᱧ ᱩᱫᱩᱜ ᱟᱯᱮ ᱠᱟᱱᱟ ᱡᱚᱢ ᱞᱟᱹᱜᱤᱫ᱾ ᱱᱤᱛ ᱫᱚ ᱡᱚᱛᱚ ᱡᱚᱢ ᱥᱟᱹᱛ ᱠᱮᱫᱟᱞᱮ, ᱟᱨ ᱩᱥᱠᱮ ᱵᱟᱫ ᱱᱚᱣᱟ ᱞᱩᱭᱦᱟᱹ ᱟᱨ ᱤᱭᱟᱹ ᱡᱟᱦᱟᱸ ᱫᱟᱠᱟ ᱞᱮ ᱤᱥᱤᱱ ᱞᱮᱫᱟ, ᱚᱱᱟ ᱢᱟᱸᱡᱟᱣ ᱦᱩᱭᱩᱜᱼᱟ᱾ ᱪᱟᱞᱟᱜ ᱟᱞᱮ ᱚᱱᱛᱮ ᱜᱮ᱾ ᱱᱚᱜᱼᱚᱭ ᱠᱷᱟᱹᱞᱤ ᱴᱷᱤᱠ ᱠᱟᱱᱟ ᱱᱚᱣᱟ ᱫᱚ, ᱱᱚᱣᱟ ᱠᱤᱱ ᱥᱟᱵ ᱠᱟᱛᱮ ᱤᱫᱤ ᱦᱩᱭᱩᱜᱼᱟ ᱱᱚᱰᱮ, ᱟᱨ ᱞᱟᱛᱟᱨ ᱞᱮ ᱪᱟᱞᱟᱜᱼᱟ ᱱᱚᱰᱮ᱾ ᱞᱟᱛᱟᱨ ᱪᱟᱞᱟᱣ ᱠᱟᱛᱮ ᱢᱟᱸᱡᱟᱣ ᱦᱩᱭᱩᱜᱼᱟ᱾ ᱢᱟ ᱛᱚᱵᱮ ᱴᱷᱤᱠ ᱜᱮᱭᱟ, ᱚᱱᱛᱮ ᱞᱟᱛᱟᱨ ᱥᱮᱫ ᱵᱚ ᱪᱟᱞᱟᱜᱼᱟ᱾ ᱱᱚᱝᱠᱟᱛᱮ ᱦᱚᱨ ᱦᱮᱱᱟᱜᱼᱟ, ᱱᱚᱝᱠᱟᱛᱮ ᱪᱟᱞᱟᱜ ᱦᱩᱭᱩᱜᱼᱟ᱾ ᱱᱚᱰᱮ ᱢᱮᱱᱟᱜᱼᱟ, ᱚᱸᱰᱮ ᱯᱷᱮᱰ ᱦᱩᱭᱩᱜᱼᱟ᱾ ᱴᱷᱤᱠ ᱜᱮᱭᱟ, ᱚᱱᱛᱮ ᱵᱚ ᱪᱟᱞᱟᱣ ᱞᱮᱱ ᱜᱮ᱾ ᱱᱤᱛ ᱫᱚ ᱞᱟᱛᱟᱨ ᱥᱮᱫ ᱞᱮ ᱯᱷᱮᱰᱚᱜ ᱠᱟᱱᱟ, ᱟᱨ ᱞᱟᱛᱟᱨ ᱥᱮᱫ ᱯᱷᱮᱰ ᱠᱟᱛᱮ ᱚᱱᱛᱮ ᱞᱟᱛᱟᱨ ᱥᱮᱫ ᱢᱟᱸᱡᱟᱣ ᱦᱩᱭᱩᱜᱼᱟ᱾ ᱱᱚᱜᱼᱚᱭ ᱱᱚᱜᱼᱚ ᱱᱚᱝᱠᱟ ᱦᱚᱨ ᱯᱮ ᱧᱮᱞ ᱮᱫᱟ, ᱱᱚᱜᱼᱚᱭ ᱱᱚᱣᱟ ᱫᱚ ᱠᱟᱫᱷᱟᱱ ᱣᱟᱞᱟ ᱦᱚᱨ ᱠᱟᱱᱟ ᱥᱮ, ᱛᱚ ᱱᱚᱣᱟ ᱫᱚ ᱱᱚᱝᱠᱟ ᱜᱮ ᱦᱮᱱᱟᱜᱼᱟ, ᱰᱟᱣᱩᱱ ᱜᱮ ᱦᱮᱱᱟᱜᱼᱟ᱾ ᱱᱚᱜᱼᱚᱭ ᱱᱚᱝᱠᱟ ᱛᱮ ᱯᱷᱮᱰ ᱦᱩᱭᱩᱜ, ᱧᱮᱞ ᱧᱮᱞ ᱛᱮ ᱯᱷᱮᱰ ᱦᱩᱭᱩᱜ ᱠᱟᱱᱟ, ᱵᱟᱠᱷᱟᱡ ᱫᱚ ᱥᱤᱫᱷᱟᱹ ᱞᱟᱛᱟᱨ ᱜᱟᱲᱫᱟᱝ ᱜᱩᱲᱫᱟᱝ᱾ ᱱᱚᱜᱼᱚᱭ ᱱᱤᱛ ᱫᱚ ᱡᱚᱛᱚ ᱱᱚᱜᱼᱚᱭ ᱢᱟᱸᱡᱟ ᱥᱟᱯᱷᱟ ᱦᱩᱭᱱᱟ᱾ ᱱᱚᱜᱼᱚᱭ ᱢᱟᱸᱡᱟ ᱥᱟᱯᱷᱟ ᱠᱮᱫᱟᱞᱮ, ᱟᱨ ᱱᱩᱠᱤᱱ ᱞᱟᱦᱟ ᱞᱟᱦᱟ ᱛᱮᱠᱤᱱ ᱪᱟᱞᱟᱜ ᱠᱟᱱᱟ᱾ ᱱᱩᱠᱤᱱ ᱫᱚ ᱥᱚᱵ ᱞᱮ ᱢᱟᱸᱡᱟ ᱥᱟᱹᱛ ᱠᱮᱫᱟ, ᱟᱨ ᱩᱥᱠᱮ ᱵᱟᱫ ᱞᱮ ᱪᱟᱞᱟᱜᱼᱟ ᱪᱮᱛᱟᱱ᱾ ᱱᱚᱜᱼᱚᱭ ᱨᱟᱠᱟᱵ ᱦᱩᱭᱱᱟ, ᱪᱚᱴ ᱨᱟᱠᱟᱵ ᱦᱩᱭᱱᱟ ᱮᱠᱫᱚᱢ, ᱡᱟᱦᱟᱸ ᱴᱷᱮᱡ ᱯᱟᱨᱴᱤ ᱠᱮᱫᱟᱞᱮ ᱚᱸᱰᱮ ᱨᱟᱠᱟᱵ ᱦᱩᱭᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮ, ᱱᱚᱜᱼᱚᱭ ᱱᱚᱸᱰᱮ ᱪᱩᱞᱦᱟᱹ ᱵᱮᱱᱟᱣ ᱞᱮᱫᱟ, ᱟᱨ ᱩᱥᱠᱮ ᱵᱟᱫ ᱱᱚᱸᱰᱮ ᱜᱟᱹᱰᱤ ᱞᱮ ᱛᱤᱸᱜᱩ ᱦᱚᱴᱚ ᱠᱟᱜ ᱛᱟᱦᱮᱸᱫ, ᱟᱨ ᱱᱚᱸᱰᱮ ᱥᱟᱢᱟᱱ ᱠᱚ ᱫᱚᱦᱚ ᱦᱩᱭᱩᱜ ᱠᱟᱱᱟ ᱱᱚᱸᱰᱮ᱾ ᱩᱥᱠᱮ ᱵᱟᱫ ᱚᱱᱟ ᱡᱚᱞ ᱡᱤᱨᱟᱹ ᱞᱮ ᱫᱚᱦᱚ ᱠᱟᱫᱟ, ᱚᱱᱟ ᱨᱮ ᱵᱮᱱᱟᱣ ᱟᱞᱮ, ᱚᱸᱰᱮ ᱫᱚᱦᱚ ᱦᱩᱭ ᱠᱟᱱᱟ ᱦᱟᱸᱜ᱾ ᱱᱚᱜᱼᱚᱭ, ᱱᱚᱜᱼᱚᱭ ᱱᱚᱣᱟ ᱞᱮ ᱜᱷᱮᱞᱣᱟᱭᱟ ᱫᱟᱜ ᱨᱮ, ᱩᱥᱠᱮ ᱵᱟᱫ ᱧᱩ ᱦᱩᱭᱩᱜᱼᱟ, ᱩᱥᱠᱮ ᱵᱟᱫ ᱱᱚᱸᱰᱮ ᱠᱷᱚᱱ ᱫᱚᱞᱮ ᱩᱰᱩᱠᱚᱜᱼᱟ᱾ ᱢᱟ ᱛᱚᱵᱮ ᱴᱷᱤᱠ ᱜᱮᱭᱟ, ᱜᱷᱮᱞᱣᱟ ᱞᱟᱹᱜᱤᱫ ᱱᱚᱸᱰᱮ ᱡᱚᱞ ᱡᱤᱨᱟᱹ ᱜᱷᱟᱱᱴᱟ ᱦᱩᱭᱩᱜ ᱠᱟᱱᱟ᱾ ᱱᱤᱛ ᱫᱚ ᱡᱚᱞ ᱡᱤᱨᱟᱹ ᱞᱮ ᱜᱷᱟᱱᱴᱟᱭᱮᱫᱟ᱾ ᱱᱚᱜᱼᱚᱭ ᱤᱭᱟᱹ ᱞᱮ ᱤᱭᱟᱹ ᱴᱷᱤᱠ ᱠᱮᱫᱟ, ᱱᱚᱜᱼᱚᱭ ᱫᱟᱜ ᱨᱮ ᱢᱮᱥᱟᱞ ᱴᱷᱤᱠ ᱠᱮᱫᱟ ᱱᱚᱜᱼᱚᱭ᱾ ᱟᱨ ᱱᱚᱜᱼᱚᱭ ᱱᱚᱣᱟ ᱨᱮ ᱢᱤᱞᱟᱹᱣ ᱦᱩᱭᱩᱜᱼᱟ᱾ ᱱᱚᱜᱼᱚᱭ ᱱᱚᱣᱟ ᱫᱚ ᱥᱚᱵ ᱢᱤᱞᱟᱹᱣ ᱦᱩᱭᱱᱟ᱾ ᱢᱟ ᱛᱚᱵᱮ ᱧᱩ ᱞᱟᱹᱜᱤᱫ ᱞᱮ, ᱩᱥᱠᱮ ᱵᱟᱫ ᱩᱫᱩᱜ ᱟᱯᱮ ᱠᱟᱱᱟ ᱦᱟᱸᱜ ᱱᱚᱸᱰᱮ ᱠᱷᱚᱱ᱾ ᱱᱚᱜᱼᱚᱭ ᱱᱚᱣᱟ ᱨᱮ ᱡᱚᱞ ᱡᱤᱨᱟᱹ ᱦᱮᱱᱟᱜᱼᱟ, ᱱᱚᱣᱟ ᱨᱮ ᱫᱩᱞ ᱞᱟᱭ, ᱱᱚᱣᱟ ᱨᱮ ᱩᱥᱠᱮ ᱵᱟᱫ ᱫᱩᱞ ᱠᱟᱛᱮ ᱧᱩ ᱦᱩᱭᱩᱜᱼᱟ ᱱᱚᱣᱟ ᱨᱮᱜᱮ᱾ ᱱᱩᱭ ᱠᱷᱟᱡ ᱵᱟᱧᱪᱟᱣ ᱠᱟᱱᱟ, ᱟᱹᱞᱤᱧ ᱵᱟᱨ ᱦᱚᱲ ᱫᱚᱞᱤᱧ ᱧᱩ ᱴᱷᱤᱠ ᱠᱟᱫᱟ, ᱟᱨ ᱱᱩᱭ ᱫᱚ ᱞᱟᱥᱴ ᱨᱮ ᱵᱟᱧᱪᱟᱣ ᱠᱟᱱ ᱛᱟᱭᱟ, ᱱᱚᱜᱼᱚᱭ ᱧᱩᱭᱫᱟᱭ᱾ ᱢᱟ ᱛᱚᱵᱮ ᱡᱚᱛᱚ ᱠᱚᱢᱯᱞᱤᱴ ᱮᱱ ᱛᱟᱞᱮᱭᱟ᱾ ᱱᱤᱛ ᱫᱚ ᱡᱚᱞ ᱡᱤᱨᱟᱹ ᱞᱮ ᱜᱷᱮᱞᱣᱟ ᱠᱮᱫᱟ, ᱚᱱᱟ ᱦᱚᱸ ᱧᱩ ᱦᱩᱭᱱᱟ ᱟᱨ ᱠᱚᱢᱯᱞᱤᱴ ᱮᱱᱟ᱾ ᱟᱨ ᱱᱤᱛ ᱫᱚ ᱚᱲᱟᱜ ᱥᱮᱫ ᱜᱮᱞᱮ ᱪᱟᱞᱟᱜᱼᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ, ᱛᱮᱦᱮᱧᱟᱜ ᱵᱞᱚᱜ ᱫᱚ, ᱟᱨ ᱮᱴᱟᱜ ᱵᱞᱚᱜ ᱨᱮᱵᱚᱱ ᱧᱟᱯᱟᱢᱟ ᱦᱟᱸᱜ᱾ ᱢᱟ ᱛᱚᱵᱮ ᱴᱷᱤᱠ ᱜᱮᱭᱟ᱾